ᱢᱤᱫ ᱫᱤᱱ ᱫᱚ ᱟᱞᱮᱭᱟᱜ ᱩᱯᱨᱩᱢ ᱦᱟᱛᱟᱣ ᱥᱟᱶ ᱥᱟᱶᱛᱮ ᱟᱞᱮᱨᱮᱱ ᱜᱮ ᱢᱤᱫᱴᱟᱝ ᱠᱚᱞᱤᱜ, ᱡᱟᱦᱟᱸᱭ ᱫᱚ ᱟᱵᱚ ST ᱛᱟᱦᱮᱸ ᱠᱟᱱᱟᱭ, ᱩᱱᱤ ᱡᱚᱠᱷᱚᱱ ᱟᱭᱟᱜ ᱧᱩᱛᱩᱢᱮ ᱞᱟᱹᱭ ᱠᱮᱜᱼᱟ, ᱟᱫᱚᱭ ᱞᱟᱹᱭ ᱠᱮᱜᱼᱟ, "Oh, you are from Kota?" ᱟᱫᱚ ᱱᱚᱜᱼᱚ ᱱᱚᱝᱠᱟᱱ ᱠᱟᱛᱷᱟ ᱥᱟᱶ ᱥᱟᱶᱛᱮ ᱚᱱᱠᱟ ᱜᱮ ᱟᱨᱚ ᱢᱤᱫ ᱫᱤᱱ ᱫᱚ ᱞᱟᱹᱭ ᱠᱮᱜᱼᱟ ᱡᱮ ᱱᱩᱠᱩ ᱨᱤᱡᱟᱨᱵᱷᱮᱥᱚᱱᱟᱜ ᱜᱤᱫᱽᱨᱟᱹ ᱠᱷᱚᱱ ᱫᱚ ᱪᱮᱫ ᱦᱚᱸ ᱵᱟᱝ ᱦᱩᱭᱩᱜᱼᱟ ᱢᱮᱱᱛᱮ᱾ ᱦᱮᱰᱢᱟᱥᱴᱟᱨᱮ ᱛᱟᱦᱮᱸ ᱠᱟᱱᱟ᱾ ᱩᱱᱤ ᱦᱮᱰᱢᱟᱥᱴᱟᱨᱟᱜ ᱡᱩᱫᱤ ᱱᱚᱝᱠᱟᱱ ᱢᱮᱱᱴᱟᱞᱤᱴᱤ ᱦᱩᱭᱩᱜ ᱛᱟᱭᱟ, ᱛᱟᱦᱚᱞᱮ ᱠᱷᱟᱱ ᱩᱱᱤ ᱫᱚ ᱮᱴᱟᱜ ᱜᱤᱫᱽᱨᱟᱹ ᱠᱚ ᱥᱮ ᱟᱡᱤᱡ ᱥᱴᱩᱰᱮᱱᱴ ᱠᱚᱫᱚ ᱪᱮᱫ ᱮ ᱥᱤᱠᱷᱟᱹᱣ ᱠᱚᱣᱟ ᱢᱮᱱᱛᱮ᱾ ᱦᱟᱱᱮ ᱥᱮᱫᱟᱭ ᱞᱮᱠᱟᱜᱮ ᱟᱵᱚ ᱫᱚ ᱵᱤᱨ ᱵᱩᱨᱩ ᱠᱚᱨᱮ, ᱡᱷᱩᱯᱲᱤ ᱚᱲᱟᱜ ᱠᱚᱨᱮ ᱚᱱᱠᱟ ᱜᱮ ᱛᱟᱦᱮᱱ ᱦᱩᱭ ᱟᱵᱚᱱᱟ᱾ ᱤᱧ ᱠᱷᱚᱱ ᱢᱟᱨᱟᱝ ᱠᱚᱫᱚ ᱤᱧᱟᱹᱜ ᱜᱚᱰ ᱡᱚᱦᱟᱨ, ᱟᱨ ᱠᱟᱹᱴᱤᱡ ᱠᱚᱫᱚ ᱤᱧᱟᱹᱜ ᱥᱚᱦᱟᱜᱽ ᱫᱩᱞᱟᱹᱲ ᱤᱧ ᱪᱟᱞ ᱟᱠᱚ ᱠᱟᱱᱟ᱾ ᱤᱧ ᱜᱮ ᱰᱚᱠᱴᱚᱨ ᱢᱚᱦᱮᱥᱣᱚᱨ ᱦᱮᱢᱵᱨᱚᱢ, ᱮᱥᱤᱥᱴᱮᱱᱴ ᱨᱤᱥᱟᱨᱪ ᱥᱟᱭᱮᱱᱴᱤᱥᱴ, ᱟᱢᱩᱞ᱾ ᱛᱮᱦᱮᱧ ᱫᱚ ᱜᱟᱯᱟᱞᱢᱟᱨᱟᱣ ᱟᱵᱚ ᱡᱟᱦᱟᱸ ᱟᱵᱚ ᱯᱷᱮᱠ ST certificate ᱵᱤᱨᱳᱫᱷ ᱨᱮᱵᱚ ᱞᱟᱹᱲᱦᱟᱹᱭ ᱠᱟᱱ ᱫᱚ, ᱥᱮ ᱡᱟᱦᱟᱸ ᱟᱵᱚᱣᱟᱜ ᱯᱷᱟᱭᱤᱴ ᱯᱷᱚᱨ ST reservation ᱢᱮᱱᱛᱮ ᱵᱚ ᱞᱟᱹᱲᱦᱟᱹᱭ ᱠᱟᱱ ᱫᱚ, ᱱᱚᱣᱟ ᱠᱚ ᱵᱟᱠᱷᱨᱟ ᱛᱮ᱾ ᱢᱮᱱᱮᱫ ᱫᱚ ᱡᱟᱦᱟᱸ ᱟᱵᱚᱣᱟᱜ ST reservation, ᱱᱚᱣᱟ ᱨᱤᱡᱟᱨᱵᱷᱮᱥᱚᱱ ᱵᱟᱠᱷᱨᱟ ᱛᱮ᱾ ᱟᱫᱚ ᱤᱧ ᱫᱚ ᱱᱟᱦᱟᱜ ᱛᱮᱦᱮᱧ ᱫᱩᱧ ᱜᱟᱯᱟᱞᱢᱟᱨᱟᱣ ᱛᱟᱵᱚᱱᱟ ᱡᱮ ᱠᱟᱹᱴᱤᱡ ᱠᱷᱚᱱ ᱱᱤᱛᱚᱜ ᱫᱷᱟᱹᱵᱤᱡ ᱛᱮ ᱡᱟᱦᱟᱸ ᱠᱚᱧ ᱯᱷᱮᱥ ᱟᱹᱜᱩ ᱟᱠᱟᱫ, ᱚᱱᱟ ᱠᱚ ᱵᱟᱠᱷᱨᱟ ᱛᱮ, ᱟᱨ ᱪᱮᱫᱟᱜ ᱱᱤᱛᱚᱜ ᱦᱚᱸ ᱨᱤᱡᱟᱨᱵᱷᱮᱥᱚᱱ ᱫᱚᱦᱚᱭ ᱥᱮ ᱱᱤᱛᱚᱜ ᱦᱚᱸ ᱨᱤᱡᱟᱨᱵᱷᱮᱥᱚᱱ ᱨᱮᱱᱟᱜ ᱞᱟᱹᱠᱛᱤ ᱢᱮᱱᱟᱜᱼᱟ, ᱱᱚᱣᱟ ᱠᱚ ᱵᱟᱠᱷᱨᱟ ᱛᱮ᱾ ᱟᱫᱚ ᱚᱱᱟᱛᱮ ᱱᱤᱛᱚᱜ ᱫᱚ ᱢᱚᱦᱰᱟᱜ ᱟᱵᱚᱱ ᱤᱧᱟᱹᱜ ᱡᱟᱦᱟᱸ ᱢᱟᱲᱟᱝ ᱥᱮᱱᱟᱜ ᱡᱤᱵᱚᱱ ᱥᱮᱱ᱾ ᱟᱫᱚ ᱤᱧ ᱫᱚ ᱯᱳᱭᱞᱳ ᱛᱤᱧ ᱯᱟᱲᱦᱟᱣ ᱞᱮᱱᱟ ᱪᱷᱚᱞᱟᱜᱚᱲᱟ ᱯᱨᱟᱭᱢᱟᱨᱤ ᱥᱠᱩᱞ ᱨᱮ᱾ ᱚᱸᱰᱮ ᱠᱷᱚᱱ ᱛᱟᱨᱯᱚᱨᱮ ᱫᱩᱧ ᱯᱟᱲᱦᱟᱣᱮᱱᱟ ᱚᱡᱳᱫᱽᱫᱷᱟ Hills GSAT High School for Boys, ᱚᱸᱰᱮ ᱫᱚ 5 ᱠᱷᱚᱱ 10 ᱯᱚᱨᱡᱚᱱᱛᱚᱧ ᱯᱟᱲᱦᱟᱣ ᱞᱮᱱᱟ᱾ ᱟᱫᱚ ᱚᱸᱰᱮ 10 ᱯᱟᱥ ᱯᱚᱨᱮ ᱥᱮ ᱢᱟᱫᱽᱫᱷᱚᱢᱤᱠ ᱯᱟᱥ ᱯᱚᱨᱮ ᱚᱸᱰᱮ ᱠᱷᱚᱱᱤᱧ ᱵᱷᱚᱨᱛᱤᱭᱮᱱᱟ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ, ᱡᱟᱦᱟᱸ ᱫᱚ ᱥᱩᱥᱩᱱᱤᱭᱟ ᱵᱚᱨᱚ ᱯᱩᱨᱩᱞᱤᱭᱟᱹ ᱨᱮ ᱢᱮᱱᱟᱜ ᱟᱠᱟᱫᱟ᱾ ᱚᱸᱰᱮ ᱠᱷᱚᱱ HS ᱯᱟᱥ ᱛᱟᱭᱚᱢ ᱤᱧ ᱫᱩᱧ ᱮᱰᱢᱤᱥᱚᱱ ᱮᱱᱟ West Bengal University of Animal and Fishery Sciences, ᱡᱟᱦᱟᱸ ᱫᱚ ᱵᱮᱞᱜᱟছিᱭᱟ ᱠᱳᱞᱠᱟᱛᱟ ᱨᱮ ᱢᱮᱱᱟᱜᱼᱟ᱾ ᱟᱫᱚ HS ᱯᱟᱥ ᱫᱷᱟᱹᱵᱤᱡ ᱫᱚ ᱱᱚᱜᱼᱚᱭ ᱡᱟᱦᱟᱸ ᱟᱵᱚᱣᱟᱜ ᱥᱚᱝᱨᱚᱠᱷᱚᱱ ᱥᱮ ST reservation, ᱱᱚᱣᱟ ᱠᱚ ᱵᱟᱠᱷᱨᱟ ᱛᱮᱫᱚ ᱵᱟᱹᱧ ᱵᱟᱰᱟᱭ ᱛᱟᱦᱮᱸᱫ᱾ ᱥᱟᱶ ᱥᱟᱶᱛᱮ ᱪᱮᱫᱟᱜ ᱱᱚᱣᱟ ᱠᱚᱨᱮᱱᱟᱜ ᱯᱨᱚᱭᱳᱡᱚᱱᱤᱭᱚᱛᱟ ᱢᱮᱱᱟᱜᱼᱟ, ᱱᱚᱣᱟ ᱠᱚ ᱵᱟᱠᱷᱨᱟ ᱛᱮᱦᱚᱸ ᱩᱱ ᱥᱚᱢᱚᱭ ᱫᱚ ᱤᱧᱟᱹᱜ ᱠᱳᱱᱳ ᱢᱚᱱᱮ ᱵᱟᱝ ᱦᱩᱭ ᱟᱠᱟᱱᱟ᱾ ᱢᱮᱱᱠᱷᱟᱱ ᱡᱚᱠᱷᱚᱱᱤᱧ ᱮᱰᱢᱤᱥᱚᱱ ᱮᱱᱟ West Bengal University of Animal and Fishery Sciences, ᱱᱚᱣᱟ ᱨᱮ, ᱚᱱᱟ ᱛᱟᱭᱚᱢ ᱚᱸᱰᱮ ᱤᱧᱤᱡ ᱠᱚᱞᱤᱜ ᱠᱚ, ᱡᱟᱦᱟᱸᱭ ᱫᱚ ᱮᱱᱛᱮᱫ ᱡᱮᱱᱟᱨᱮᱞ ᱠᱮᱴᱟᱜᱚᱨᱤ ᱥᱮ ᱮᱴᱟᱜ ᱡᱟᱦᱟᱸᱭ ᱠᱚ ᱛᱟᱦᱮᱸ ᱞᱮᱱ, ᱩᱱᱠᱩ ᱠᱚᱠᱚ ᱞᱟᱹᱭ ᱛᱟᱦᱮᱸᱫ, ᱵᱟᱝᱢᱟ ᱟᱯᱮ ᱫᱚ ST ᱠᱟᱱᱟ ᱯᱮ, ᱵᱟᱝ ᱯᱟᱲᱦᱟᱜ ᱨᱮᱦᱚᱸ ᱦᱩᱭᱩᱜᱼᱟ, ᱟᱯᱮᱭᱟᱜ ᱪᱟᱹᱠᱨᱤ ᱫᱚ ᱯᱟᱠᱟ ᱜᱮ ᱢᱮᱱᱟᱜᱼᱟ᱾ ᱟᱫᱚ ᱱᱚᱣᱟ ᱠᱚ ᱢᱮᱱ ᱨᱮᱱᱟᱜ ᱢᱟᱱᱮ ᱫᱚ ᱪᱮᱫ? ᱟᱢ ᱫᱚᱠᱚ ᱱᱮᱜᱽᱞᱮᱠᱴ ᱮᱫ ᱢᱮᱭᱟ᱾ ᱥᱟᱶ ᱥᱟᱶᱛᱮ ᱟᱢᱟᱜ ᱡᱟᱦᱟᱸ ᱠᱚᱱᱯᱷᱤᱰᱮᱱᱥ, ᱱᱚᱣᱟ ᱠᱚ ᱟᱸᱡᱚᱢ ᱠᱟᱛᱮ ᱠᱚᱱᱯᱷᱤᱰᱮᱱᱥ ᱡᱟᱦᱟᱸ ᱛᱤᱱᱟᱹᱜ ᱜᱮ ᱢᱮᱱᱟᱜ ᱛᱟᱢ, ᱚᱱᱟ ᱠᱚᱦᱚᱸ ᱠᱤᱪᱷᱩ ᱫᱚ ᱞᱚᱜ ᱛᱟᱢᱟ᱾ ᱥᱩᱫᱷᱩ ᱠᱚᱞᱤᱜ ᱥᱮ ᱥᱤᱱᱤᱭᱟᱨ ᱠᱚᱫᱚ ᱵᱟᱝ, ᱤᱵᱷᱮᱱ ᱱᱚᱝᱠᱟ ᱦᱚᱸ ᱧᱮᱞ ᱟᱠᱟᱱᱟ, ᱢᱤᱫᱴᱟᱝ ᱵᱟᱨᱭᱟ ᱯᱨᱚᱯᱷᱮᱥᱟᱨ ᱦᱚᱸᱠᱚ ᱞᱟᱹᱭᱟ, ᱡᱮᱢᱚᱱ ᱢᱤᱫ ᱫᱤᱱ ᱫᱚ ᱟᱞᱮᱭᱟᱜ ᱩᱯᱨᱩᱢ ᱦᱟᱛᱟᱣ ᱥᱟᱶ ᱥᱟᱶᱛᱮ ᱟᱞᱮᱨᱮᱱ ᱜᱮ ᱢᱤᱫᱴᱟᱝ ᱠᱚᱞᱤᱜ, ᱡᱟᱦᱟᱸᱭ ᱫᱚ ᱟᱵᱚ ST ᱛᱟᱦᱮᱸ ᱠᱟᱱᱟᱭ, ᱩᱱᱤ ᱡᱚᱠᱷᱚᱱ ᱟᱭᱟᱜ ᱧᱩᱛᱩᱢᱮ ᱞᱟᱹᱭ ᱠᱮᱜᱼᱟ, ᱟᱫᱚᱭ ᱞᱟᱹᱭ ᱠᱮᱜᱼᱟ, "Oh, you are from Kota?" ᱟᱫᱚ ᱱᱚᱜᱼᱚ ᱱᱚᱝᱠᱟᱱ ᱠᱟᱛᱷᱟ᱾ ᱥᱟᱶ ᱥᱟᱶᱛᱮ ᱚᱱᱠᱟ ᱜᱮ ᱟᱨᱚ ᱢᱤᱫ ᱫᱤᱱ ᱫᱚ ᱞᱟᱹᱭ ᱠᱮᱜᱼᱟ ᱡᱮ ᱱᱩᱠᱩ ᱨᱤᱡᱟᱨᱵᱷᱮᱥᱚᱱ ᱟᱜ ᱜᱤᱫᱽᱨᱟᱹ ᱠᱷᱚᱱ ᱫᱚ ᱪᱮᱫ ᱦᱚᱸ ᱵᱟᱝ ᱦᱩᱭᱩᱜᱼᱟ ᱢᱮᱱᱛᱮ, ᱱᱚᱝᱠᱟᱱ ᱠᱟᱛᱷᱟ ᱦᱚᱸ ᱟᱸᱡᱚᱢᱚᱜ ᱠᱟᱱ ᱛᱟᱦᱮᱸᱫ᱾ ᱟᱫᱚ ᱱᱤᱡᱮᱨᱤᱡ ᱠᱚᱞᱤᱜ ᱥᱮ ᱥᱤᱱᱤᱭᱟᱨ ᱠᱚ ᱱᱩᱠᱩ ᱢᱟᱛᱚ ᱠᱚ ᱞᱟᱹᱭᱮᱫ ᱛᱟᱦᱮᱸᱫ ᱜᱮ, ᱢᱮᱱᱠᱷᱟᱱ ᱱᱚᱝᱠᱟ ᱵᱤᱵᱷᱤᱱᱱᱚ ᱯᱨᱚᱯᱷᱮᱥᱟᱨ ᱥᱮ ᱴᱤᱪᱟᱨ ᱠᱚᱴᱷᱮᱡ ᱠᱷᱚᱱ ᱦᱚᱸ ᱟᱸᱡᱚᱢ ᱟᱠᱟᱱᱟ᱾ ᱟᱫᱚ ᱱᱚᱝᱠᱟ ᱡᱩᱫᱤ ᱡᱟᱦᱟᱸᱭ ᱞᱟᱹᱭᱟᱭ, ᱛᱟᱦᱚᱞᱮ ᱠᱷᱟᱱ ᱡᱟᱦᱟᱸᱭ ᱮᱱᱛᱮᱫ ᱯᱟᱲᱦᱟᱜ ᱠᱟᱱᱟᱭ ᱚᱸᱰᱮ, ᱩᱱᱤᱭᱟᱜ ᱢᱚᱱᱮᱨᱮ ᱪᱮᱫ ᱞᱮᱠᱟ ᱟᱹᱪᱩᱨᱚᱜᱼᱟ? ᱢᱟᱱᱮ ᱩᱱᱤᱭᱟᱜ ᱡᱟᱦᱟᱸ ᱛᱤᱱᱟᱹᱜ ᱠᱚᱱᱯᱷᱤᱰᱮᱱᱥ ᱢᱮᱱᱟᱜ ᱛᱟᱭ, ᱚᱱᱟ ᱠᱚᱱᱯᱷᱤᱰᱮᱱᱥ ᱠᱚᱦᱚᱸ ᱠᱤᱪᱷᱩ ᱦᱚᱞᱮᱣ ᱠᱚᱢᱚᱜ ᱛᱟᱭᱟ᱾ ᱛᱟᱨᱯᱚᱨᱮ ᱢᱤᱫᱴᱟᱝ ᱢᱚᱱᱮᱨᱮ ᱚᱠᱟ ᱞᱮᱠᱟ ᱪᱚ ᱢᱤᱫᱴᱟᱝ ᱦᱤᱫᱤᱡ ᱵᱩᱡᱷᱟᱹᱜᱼᱟ᱾ ᱟᱫᱚ ᱚᱱᱠᱟ ᱠᱟᱛᱮᱫ ᱜᱮ ᱠᱤᱪᱷᱩ ᱜᱟᱱ ᱜᱤᱫᱽᱨᱟᱹ ᱫᱚᱠᱚ ᱯᱷᱮᱞ ᱮᱫ ᱛᱟᱦᱮᱸᱫ ᱥᱮ ᱤᱭᱟᱨ ᱵᱮᱠ ᱦᱚᱸ ᱦᱩᱭᱩᱜ ᱠᱟᱱ ᱛᱟᱦᱮᱸᱫ ᱛᱟᱠᱚᱣᱟ᱾ ᱟᱫᱚ ᱚᱸᱰᱮ ᱩᱱᱠᱩ ᱯᱨᱚᱯᱷᱮᱥᱟᱨ ᱥᱮ ᱴᱤᱪᱟᱨ ᱥᱮ ᱥᱤᱱᱤᱭᱟᱨ ᱥᱮ ᱠᱚᱞᱤᱜ ᱠᱚᱦᱚᱸ ᱱᱚᱣᱟ ᱫᱚ ᱛᱤᱥ ᱦᱚᱸ ᱵᱟᱠᱚ ᱵᱷᱟᱹᱵᱤᱭᱮᱫ ᱛᱟᱦᱮᱸᱫ ᱡᱮ ᱱᱩᱠᱩ ST ᱜᱤᱫᱽᱨᱟᱹ ᱠᱚ ᱛᱤᱱᱟᱹᱜ ᱥᱚᱝᱜᱨᱟᱢ ᱠᱟᱛᱮ ᱚᱠᱟ ᱞᱮᱠᱟᱱ ᱡᱟᱭᱜᱟ ᱠᱷᱚᱱ ᱠᱚ ᱨᱟᱠᱟᱵ ᱦᱮᱡ ᱟᱠᱟᱱᱟ᱾ ᱱᱚᱰᱮ ᱱᱩᱠᱩ ᱦᱤᱡᱩᱜ ᱜᱮ ᱵᱟᱝᱢᱟ ᱛᱤᱱᱟᱹᱜ ᱥᱚᱝᱜᱨᱟᱢ ᱦᱩᱭ ᱟᱠᱚᱣᱟ, ᱚᱱᱟ ᱫᱚ ᱵᱟᱠᱚ ᱵᱟᱰᱟᱭ ᱛᱟᱦᱮᱸᱫ᱾ ᱟᱨ ᱡᱟᱹᱱᱤᱡ ᱠᱷᱟᱱ ᱚᱱᱟ ᱠᱚᱠᱚ ᱵᱟᱰᱟᱭ ᱞᱮᱠᱷᱟᱱ ᱱᱚᱣᱟ ᱠᱚᱫᱚ ᱵᱟᱠᱚ ᱞᱟᱹᱭ ᱠᱮᱭᱟ᱾ ᱟᱫᱚ ᱥᱩᱫᱷᱩ ᱡᱮ ᱱᱚᱝᱠᱟᱱ ᱠᱟᱛᱷᱟ ᱠᱚ ᱞᱟᱹᱭᱮᱫ ᱛᱟᱦᱮᱸᱫ ᱚᱱᱠᱟᱱ ᱴᱤᱪᱟᱨ ᱫᱚ ᱵᱟᱝ, ᱠᱤᱪᱷᱩ ᱵᱷᱟᱹᱜᱤ ᱴᱤᱪᱟᱨ ᱦᱚᱸᱠᱚ ᱛᱟᱦᱮᱸ ᱠᱟᱱᱟ, ᱡᱟᱦᱟᱸᱭ ᱫᱚ ᱮᱱᱛᱮᱫ ᱟᱞᱮ ᱞᱮᱠᱟᱱ ᱜᱤᱫᱽᱨᱟᱹ ᱠᱚᱠᱚ ᱦᱮᱞᱯ ᱟᱠᱟᱫ ᱞᱮᱭᱟ, ᱟᱞᱮ ᱞᱮᱠᱟᱱ ᱜᱤᱫᱽᱨᱟᱹ ᱠᱚᱠᱚ ᱥᱟᱦᱟᱡᱽᱡᱚ ᱟᱠᱟᱫ ᱞᱮᱭᱟ, ᱚᱱᱠᱟᱱ ᱴᱤᱪᱟᱨ ᱦᱚᱸᱠᱚ ᱛᱟᱦᱮᱸ ᱠᱟᱱᱟ᱾ ᱢᱮᱱᱠᱷᱟᱱ ᱱᱚᱜᱼᱚᱭ ᱡᱮ ᱴᱤᱪᱟᱨ ᱥᱮ ᱜᱤᱫᱽᱨᱟᱹ ᱠᱚᱠᱚ ᱞᱟᱹᱭ ᱫᱚ ᱱᱚᱝᱠᱟᱱ ᱠᱟᱛᱷᱟ, ᱟᱹᱰᱤ ᱜᱟᱱ ᱠᱚᱲᱟᱢ ᱨᱮ ᱵᱟᱡᱟᱜᱼᱟ᱾ ᱟᱫᱚ ᱚᱱᱠᱟ ᱠᱟᱛᱮᱫ ᱜᱮ ᱡᱚᱠᱷᱚᱱ ᱚᱸᱰᱮ ᱠᱷᱚᱱ ᱯᱟᱥ ᱟᱣᱩᱴ ᱦᱩᱭᱱᱟ, ᱯᱟᱥ ᱟᱣᱩᱴ ᱠᱟᱛᱮᱫ ᱡᱚᱠᱷᱚᱱ ᱡᱚᱭᱮᱱ ᱠᱮᱜᱼᱟᱹᱧ ᱟᱢᱩᱞ ᱨᱮ, ᱟᱫᱚ ᱩᱱ ᱥᱚᱢᱚᱭ ᱟᱞᱮᱭᱟᱜ ᱫᱚ ᱴᱨᱮᱱᱤᱝ ᱦᱩᱭᱩᱜ ᱠᱟᱱ ᱛᱟᱦᱮᱸᱫ ᱢᱮᱢᱟᱨᱤ, ᱡᱟᱦᱟᱸ ᱫᱚ ᱵᱚᱨᱫᱷᱚᱢᱟᱱ ᱨᱮᱱᱟᱜ ᱢᱮᱢᱟᱨᱤ ᱨᱮ᱾ ᱚᱸᱰᱮ ᱦᱚᱸ ᱢᱤᱫᱴᱟᱝ ᱡᱩᱱᱤᱭᱟᱨ ᱵᱷᱟᱭ ᱚᱲᱟᱜ ᱵᱷᱟᱲᱟᱭ ᱦᱟᱛᱟᱣ ᱞᱮᱫ ᱛᱟᱹᱞᱤᱧᱟ᱾ ᱟᱫᱚ ᱡᱩᱫᱤᱭᱳ ᱱᱟᱦᱟᱜ ᱚᱠᱚᱭ ᱢᱟᱹᱞᱤᱠ ᱥᱮ ᱚᱠᱚᱭ ᱡᱩᱱᱤᱭᱟᱨ ᱵᱷᱟᱭ ᱩᱱᱠᱩᱣᱟᱜ ᱧᱩᱛᱩᱢ ᱠᱚᱫᱚ ᱵᱟᱹᱧ ᱞᱟᱹᱭᱮᱫᱼᱟ, ᱢᱮᱱᱠᱷᱟᱱ ᱦᱟᱛᱟᱣ ᱞᱮᱫᱼᱟᱭ᱾ ᱟᱫᱚ ᱚᱸᱰᱮ ᱛᱟᱦᱮᱸ ᱠᱟᱱᱟᱞᱤᱧ ᱯᱨᱟᱭ 2 ᱢᱟᱥ ᱜᱟᱱ᱾ ᱡᱚᱠᱷᱚᱱ 1.5 ᱢᱟᱥ ᱜᱟᱱ ᱯᱟᱨᱚᱢᱚᱜ ᱞᱟᱹᱜᱤᱫ, ᱩᱱ ᱚᱠᱛᱚᱧ ᱟᱸᱡᱚᱢ ᱠᱮᱜᱼᱟ ᱵᱟᱝᱢᱟ ᱩᱱᱤ ᱚᱲᱟᱜ ᱢᱟᱹᱞᱤᱠᱮ ᱞᱟᱹᱭᱮᱜᱼᱟ ᱡᱮ ᱩᱱᱤ ᱫᱚ ᱱᱤᱪᱩ ᱡᱟᱹᱛᱤ ᱨᱤᱡ ᱜᱤᱫᱽᱨᱟᱹ ᱠᱟᱱᱟᱭ, ᱩᱱᱤ ᱫᱚ ᱱᱚᱰᱮ ᱫᱚ ᱟᱞᱚᱭ ᱛᱟᱦᱮᱱ ᱢᱟ ᱢᱮᱱᱛᱮ᱾ ᱡᱚᱫᱤᱭᱳ ᱤᱧ ᱫᱚ ᱥᱚᱨᱟᱥᱚᱨᱤ ᱫᱚ ᱵᱟᱭ ᱞᱟᱹᱭ ᱠᱟᱫᱤᱧᱟ, ᱢᱮᱱᱠᱷᱟᱱ ᱩᱱᱤ ᱤᱧᱤᱡ ᱡᱟᱦᱟᱸᱭ ᱡᱩᱱᱤᱭᱟᱨ ᱵᱷᱟᱭ ᱩᱱᱤᱭᱟᱜ ᱯᱚᱠᱠᱷᱚ ᱥᱮᱫ ᱠᱷᱚᱱ ᱥᱮ ᱩᱱᱤᱭᱟᱜ ᱥᱮᱫ ᱠᱷᱚᱱᱤᱧ ᱟᱸᱡᱚᱢ ᱠᱮᱜᱼᱟ ᱱᱚᱣᱟ ᱠᱟᱛᱷᱟ ᱠᱚ ᱡᱮ ᱱᱚᱝᱠᱟ ᱠᱚ ᱞᱟᱹᱭᱮᱜᱼᱟ ᱢᱮᱱᱛᱮ᱾ ᱱᱚᱣᱟ ᱠᱚ ᱟᱸᱡᱚᱢ ᱠᱟᱛᱮᱫ ᱤᱧ ᱫᱚ ᱟᱹᱰᱤ ᱟᱭᱢᱟ ᱠᱚᱥᱴᱚᱧ ᱵᱩᱡᱽ ᱠᱮᱜᱼᱟ, ᱠᱷᱟᱨᱟᱯᱤᱧ ᱵᱩᱡᱽ ᱠᱮᱜᱼᱟ᱾ ᱪᱮᱫᱟᱜ ᱥᱮ ᱵᱟᱝᱢᱟ ᱡᱟᱦᱟᱸ ᱵᱷᱟᱲᱟ ᱚᱲᱟᱜ ᱨᱮ ᱛᱟᱦᱮᱱ ᱦᱩᱭᱩᱜ ᱠᱟᱱ ᱛᱟᱦᱮᱸᱫ, ᱚᱸᱰᱮᱱᱤᱡ ᱡᱟᱦᱟᱸᱭ ᱢᱟᱹᱞᱤᱠ, ᱩᱱᱤ ᱫᱚ ᱢᱤᱫᱴᱟᱝ ᱥᱠᱩᱞ ᱨᱮᱱ ᱦᱮᱰᱢᱟᱥᱴᱟᱨᱮ ᱛᱟᱦᱮᱸ ᱠᱟᱱᱟ᱾ ᱩᱱᱤ ᱦᱮᱰᱢᱟᱥᱴᱟᱨᱟᱜ ᱡᱩᱫᱤ ᱱᱚᱝᱠᱟᱱ ᱢᱮᱱᱴᱟᱞᱤᱴᱤ ᱦᱩᱭᱩᱜ ᱛᱟᱭᱟ, ᱛᱟᱦᱚᱞᱮ ᱠᱷᱟᱱ ᱩᱱᱤ ᱫᱚ ᱮᱴᱟᱜ ᱜᱤᱫᱽᱨᱟᱹ ᱠᱚ ᱥᱮ ᱟᱡᱤᱡ ᱥᱴᱩᱰᱮᱱᱴ ᱠᱚᱫᱚ ᱪᱮᱫ ᱮ ᱥᱤᱠᱷᱟᱹᱣ ᱠᱚᱣᱟ ᱢᱮᱱᱛᱮ᱾ ᱢᱚᱱᱮ ᱦᱩᱭᱮᱱ ᱛᱟᱭᱟ ᱡᱮ ᱱᱚᱣᱟ ᱧᱤᱫᱟᱹ ᱜᱮ ᱡᱟᱹᱱᱤᱡ ᱠᱷᱟᱱ ᱱᱚᱰᱮ ᱠᱷᱚᱱᱤᱧ ᱪᱟᱞᱟᱜᱼᱟ, ᱪᱟᱞᱟᱣ ᱠᱟᱛᱮ ᱡᱮ ᱠᱳᱱᱳ ᱞᱚᱡᱽ ᱵᱟ ᱡᱮ ᱠᱳᱱᱳ ᱵᱷᱟᱲᱟ ᱚᱲᱟᱜ ᱨᱤᱧ ᱛᱟᱦᱮᱱᱟ, ᱱᱚᱰᱮ ᱫᱚ ᱵᱟᱹᱧ ᱛᱟᱦᱮᱱᱟ ᱢᱮᱱᱛᱮ᱾ ᱟᱫᱚ ᱩᱱᱠᱷᱟᱱ ᱩᱱᱤ ᱵᱷᱟᱭ ᱦᱚᱧ ᱞᱟᱹᱭ ᱟᱫᱮᱭᱟ, ᱥᱟᱶ ᱥᱟᱶᱛᱮ ᱟᱞᱮᱨᱤᱡ ᱡᱟᱦᱟᱸᱭ ᱤᱱᱪᱟᱨᱡᱽ ᱮ ᱛᱟᱦᱮᱸ ᱠᱟᱱᱟ, ᱩᱱᱤ ᱦᱚᱧ ᱞᱟᱹᱭ ᱟᱫᱮᱭᱟ ᱡᱮ ᱱᱚᱝᱠᱟ ᱢᱤᱫᱴᱟᱝ ᱥᱚᱢᱚᱥᱥᱟ ᱦᱩᱭᱩᱜ ᱠᱟᱱᱟ, ᱤᱧᱟᱹᱜ ᱫᱚ ᱞᱚᱜᱚᱱ ᱜᱮ ᱯᱳᱥᱴᱤᱝ ᱮᱢᱟᱹᱧ ᱢᱮ ᱢᱮᱱᱛᱮ, ᱤᱧ ᱱᱚᱰᱮ ᱫᱚ ᱵᱟᱹᱧ ᱛᱟᱦᱮᱱᱟ ᱢᱮᱱᱛᱮ᱾ ᱟᱫᱚ ᱩᱱᱤ ᱞᱟᱹᱭ ᱠᱮᱜᱼᱟᱭ ᱡᱮ ᱟᱞᱚᱢ ᱡᱷᱟᱢᱮᱞᱟᱭᱟ, ᱠᱚᱭᱮᱠ ᱫᱤᱱ ᱟᱨ ᱚᱱᱠᱟ ᱜᱮ ᱠᱟᱴᱟᱣ ᱢᱮ, ᱛᱟᱨᱯᱚᱨᱮ ᱱᱟᱦᱟᱜ ᱯᱳᱥᱴᱤᱝ ᱤᱧ ᱮᱢᱟᱢᱟ᱾ ᱟᱫᱚ ᱠᱷᱟᱱ ᱫᱚ ᱡᱟᱠ ᱜᱮ ᱵᱟᱹᱧ ᱞᱟᱹᱭ ᱞᱮᱜᱼᱟ ᱪᱮᱫ ᱦᱚᱸ᱾ ᱢᱚᱴᱟᱢᱩᱴᱤ 10-12 ᱫᱤᱱ ᱠᱟᱴᱟᱣ ᱯᱚᱨᱮ ᱩᱱᱤ ᱯᱳᱥᱴᱤᱝ ᱮ ᱮᱢᱟᱫᱤᱧᱟ ᱵᱟᱸᱠᱩᱲᱟ ᱡᱮᱞᱟ ᱨᱮ᱾ ᱮᱵᱟᱨᱮ ᱵᱟᱸᱠᱩᱲᱟ ᱡᱮᱞᱟ ᱨᱮᱦᱚᱸ ᱪᱟᱞᱟᱣ ᱠᱟᱛᱮ ᱤᱧ ᱧᱮᱞᱮᱜᱼᱟ, ᱚᱸᱰᱮ ᱡᱟᱦᱟᱸᱭ ᱯᱷᱟᱨᱢᱟᱨ ᱠᱚ ᱢᱮᱱᱟᱜ ᱠᱚᱫᱚ, ᱩᱱᱠᱩ ᱯᱨᱚᱛᱷᱚᱢ ᱛᱮ ᱤᱧ ᱫᱚ ᱮᱥᱴᱤ ᱠᱟᱹᱱᱟᱹᱧ ᱢᱮᱱᱛᱮ ᱵᱟᱝ ᱠᱚ ᱮᱠᱥᱮᱯᱴ ᱞᱟᱹᱜᱤᱫ᱾ ᱯᱨᱚᱛᱷᱚᱢ ᱡᱚᱠᱷᱚᱱᱤᱧ ᱥᱮᱱᱚᱜ ᱛᱟᱦᱮᱸᱫ, ᱩᱱ ᱚᱠᱛᱚ ᱠᱚ ᱞᱟᱹᱭ ᱛᱟᱦᱮᱸᱫ, "ᱱᱩᱭ ᱫᱚ ᱮᱥᱴᱤ ᱠᱟᱱᱟᱭ, ᱱᱩᱭ ᱫᱚ ᱪᱮᱫ ᱮ ᱜᱟᱱᱟ?" ᱢᱮᱱᱛᱮ᱾ ᱟᱹᱰᱤ ᱟᱭᱢᱟ ᱱᱚᱝᱠᱟᱱ ᱠᱟᱛᱷᱟ ᱟᱸᱡᱚᱢᱚᱜ ᱛᱟᱦᱮᱸᱫ᱾ ᱟᱫᱚ ᱢᱚᱱᱮᱨᱮ ᱠᱷᱟᱨᱟᱯ ᱵᱩᱡᱷᱟᱹᱜ ᱨᱮᱦᱚᱸ, ᱤᱧ ᱢᱚᱱᱮ ᱠᱮᱴᱮᱡ ᱠᱟᱛᱮᱧ ᱠᱟᱹᱢᱤ ᱠᱟᱱ ᱛᱟᱦᱮᱸᱫ᱾ ᱟᱫᱚ ᱚᱱᱠᱟᱜᱮ ᱡᱚᱠᱷᱚᱱ ᱠᱤᱪᱷᱩ ᱠᱷᱟᱨᱟᱯ ᱠᱮᱥ ᱠᱚ ᱡᱚᱠᱷᱚᱱ ᱥᱚᱞᱦᱮ ᱦᱩᱭᱱᱟ, ᱠᱷᱟᱨᱟᱯ ᱢᱟᱱᱮ ᱯᱮᱥᱮᱱᱴ ᱠᱚ ᱡᱚᱠᱷᱚᱱ ᱵᱷᱟᱹᱜᱤ ᱦᱩᱭᱮᱱᱟ, ᱩᱱ ᱚᱠᱛᱮ ᱫᱚ ᱩᱱᱠᱩ ᱦᱚᱸ ᱟᱥᱛᱮ ᱟᱥᱛᱮ ᱯᱟᱹᱛᱭᱟᱹᱣ ᱦᱮᱡ ᱟᱫ ᱠᱚᱣᱟ᱾ ᱟᱫᱚ ᱛᱟᱨᱯᱚᱨ ᱫᱚ ᱵᱟᱠᱚ ᱞᱟᱹᱭ ᱛᱟᱦᱮᱸᱫ ᱚᱱᱟ ᱠᱚᱫᱚ᱾ ᱱᱚᱣᱟ ᱠᱚ ᱠᱟᱛᱷᱟ ᱞᱟᱹᱭ ᱨᱮᱱᱟᱜ ᱩᱫᱽᱫᱮᱥᱥᱚ ᱫᱚ ᱱᱚᱣᱟ ᱜᱮ, ᱡᱮ ᱱᱤᱛᱚᱜ ᱟᱞᱮ ᱞᱮᱠᱟ ᱡᱟᱦᱟᱸᱭ ᱠᱚᱫᱚ ᱱᱚᱠᱨᱤ ᱪᱟᱹᱠᱨᱤ ᱠᱚ ᱧᱟᱢ ᱟᱠᱟᱫᱼᱟ, ᱥᱮ ᱪᱮᱛᱟᱱ ᱥᱮᱫ ᱠᱚ ᱨᱟᱠᱟᱵ ᱟᱠᱟᱱᱟ, ᱯᱨᱟᱭ ᱞᱟᱹᱭ ᱜᱟᱱᱚᱜᱼᱟ ᱡᱮ 99% ᱜᱮ ᱱᱚᱝᱠᱟᱱ ᱥᱤᱪᱩᱭᱮᱥᱚᱱ ᱪᱮᱛᱟᱱ ᱛᱮᱠᱚ ᱯᱟᱨᱚᱢ ᱟᱠᱟᱱᱟ, ᱱᱚᱝᱠᱟᱱᱟᱜ ᱠᱟᱛᱷᱟ ᱠᱚ ᱟᱸᱡᱚᱢ ᱦᱩᱭ ᱟᱠᱟᱫ ᱠᱚᱣᱟ᱾ ᱟᱨ ᱱᱤᱛᱚᱜ ᱦᱚᱸ ᱧᱮᱞᱚᱜ ᱠᱟᱱᱟ, ᱚᱱᱟ ᱛᱮᱜᱮ ᱟᱵᱚᱨᱮᱱ ᱵᱤᱵᱷᱤᱱᱱᱚ ᱚᱫᱽᱫᱷᱟᱯᱚᱠ ᱚᱫᱽᱫᱷᱟᱯᱤᱠᱟ ᱠᱚ ᱥᱮ ᱢᱟᱥᱴᱟᱨ ᱢᱚᱥᱟᱭ ᱠᱚ, ᱩᱱᱠᱩ ᱠᱚᱦᱚᱸ ᱠᱚ ᱮᱜᱮᱨᱮᱫ ᱠᱚᱣᱟ, ᱚᱠᱚᱭ ᱫᱚ ᱵᱚᱛᱚᱞ ᱨᱮᱱᱟᱜ ᱫᱟᱜ ᱵᱟᱠᱚ ᱧᱩ ᱦᱚᱪᱚ ᱟᱠᱚ ᱠᱟᱱᱟ᱾ ᱟᱨᱦᱚᱸ ᱟᱹᱰᱤ ᱟᱭᱢᱟ ᱞᱮᱠᱟᱱᱟᱜ ᱡᱤᱱᱤᱥ ᱧᱮᱞᱚᱜ ᱠᱟᱱᱟ᱾ ᱤᱝᱨᱮᱡᱽ ᱠᱚ ᱩᱱᱟᱹᱜ ᱫᱤᱱ ᱠᱚ ᱥᱟᱥᱚᱱ ᱞᱮᱫᱼᱟ ᱵᱷᱟᱨᱚᱛ ᱵᱚᱨᱥᱚ, ᱱᱚᱣᱟ ᱫᱚ ᱥᱚᱵ ᱥᱚᱢᱚᱭ ᱫᱚ ᱩᱱᱠᱩ ᱫᱚ ᱵᱚᱞ ᱯᱨᱚᱭᱳᱜ ᱠᱟᱛᱮ ᱫᱚ ᱵᱟᱝ, ᱩᱱᱠᱩ ᱦᱚᱸ ᱩᱱ ᱥᱚᱢᱚᱭ ᱨᱮᱱ ᱢᱟᱹᱱᱢᱤᱭᱟᱜ ᱢᱟᱱᱚᱥᱤᱠᱚᱛᱟ ᱠᱚ ᱵᱚᱫᱚᱞ ᱞᱮᱫᱼᱟ᱾ ᱟᱨ ᱱᱤᱛᱚᱜ ᱦᱚᱸ ᱱᱩᱠᱩ ᱫᱚ ᱟᱵᱚ ᱠᱚ ᱱᱚᱝᱠᱟᱱ ᱠᱟᱛᱷᱟ ᱞᱟᱹᱭ ᱠᱟᱛᱮ ᱟᱵᱚᱣᱟᱜ ᱢᱚᱱᱳᱵᱚᱞ ᱠᱚ ᱫᱩᱨᱵᱚᱞᱮᱫ ᱛᱟᱵᱚᱱᱟ, ᱟᱵᱚᱣᱟᱜ ᱠᱚᱱᱯᱷᱤᱰᱮᱱᱥ ᱠᱚ ᱠᱚᱢᱮᱫ ᱛᱟᱵᱚᱱᱟ᱾ ᱟᱨ ᱱᱚᱝᱠᱟ ᱠᱟᱛᱮ ᱟᱵᱚ ᱫᱚ ᱥᱮ ᱟᱵᱚᱨᱮᱱ ᱟᱹᱰᱤ ᱟᱭᱢᱟ ᱜᱮ ᱪᱮᱛᱟᱱ ᱥᱮᱫ ᱵᱟᱠᱚ ᱨᱟᱠᱟᱵ ᱫᱟᱲᱮᱭᱟᱜ ᱠᱟᱱᱟ᱾ ᱟᱫᱚ ᱡᱟᱦᱟᱸ ᱠᱷᱟᱹᱛᱤᱨ ᱨᱤᱡᱟᱨᱵᱷᱮᱥᱚᱱ ᱵᱚ ᱧᱟᱢ ᱞᱮᱫ ᱫᱚ, ᱢᱮᱱᱮᱫ ᱡᱟᱦᱟᱸᱭ ᱞᱟᱛᱟᱨ ᱠᱞᱟᱥ ᱨᱮ ᱢᱮᱱᱟᱜ ᱠᱚ, ᱮᱥᱴᱤ, ᱮᱥᱥᱤ, ᱳᱵᱤᱥᱤ, ᱱᱩᱠᱩ ᱡᱟᱛᱮ ᱪᱮᱛᱟᱱ ᱥᱮᱫ ᱠᱚ ᱨᱟᱠᱟᱵ ᱫᱟᱲᱮᱭᱟᱜ ᱢᱟ, ᱢᱟᱱᱮ ᱟᱨᱛᱷᱤᱠ ᱥᱟᱢᱟᱡᱤᱠ ᱵᱷᱟᱵᱽᱛᱮ ᱪᱮᱛᱟᱱ ᱥᱮᱫ ᱠᱚ ᱨᱟᱠᱟᱵ ᱫᱟᱲᱮᱭᱟᱜ ᱢᱟ, ᱥᱟᱶ ᱥᱟᱶᱛᱮ ᱡᱟᱦᱟᱸ ᱱᱚᱜᱼᱚᱭ ᱵᱳᱭᱥᱚᱢᱢᱚ, ᱥᱳᱥᱟᱞ ᱰᱤᱥᱠᱨᱤᱢᱤᱱᱮᱥᱚᱱ, ᱥᱮ ᱡᱟᱦᱟᱸ ᱟᱱᱴᱟᱪᱮᱵᱤᱞᱤᱴᱤ ᱡᱟᱦᱟᱸ ᱠᱚ ᱢᱮᱱᱟᱜ ᱫᱚ, ᱱᱚᱣᱟ ᱠᱚ ᱡᱟᱛᱮ ᱠᱚᱢᱚᱜ ᱢᱟ, ᱚᱱᱟ ᱞᱟᱹᱜᱤᱫ ᱛᱮᱜᱮ ᱱᱚᱣᱟ ᱨᱤᱡᱟᱨᱵᱷᱮᱥᱚᱱ ᱫᱚ ᱪᱟᱹᱞᱩ ᱞᱮᱱᱟ᱾ ᱟᱫᱚ ᱱᱤᱛᱚᱜ ᱵᱚᱱ ᱧᱮᱞ ᱧᱟᱢᱮᱜᱼᱟ ᱡᱮ ᱟᱵᱚ ᱟᱹᱫᱤᱵᱟᱹᱥᱤ ᱠᱚ ᱢᱟᱲᱟᱝ ᱠᱷᱚᱱ ᱠᱟᱹᱴᱤᱡ ᱜᱟᱱ ᱦᱚᱭᱛᱳ ᱟᱨᱛᱷᱤᱠ ᱵᱷᱟᱵᱽ ᱛᱮᱵᱚ ᱞᱟᱦᱟ ᱟᱠᱟᱱ ᱨᱮᱦᱚᱸ, ᱡᱟᱦᱟᱸ ᱥᱳᱥᱟᱞ ᱰᱤᱥᱠᱨᱤᱢᱤᱱᱮᱥᱚᱱ ᱥᱮ ᱡᱟᱦᱟᱸ ᱵᱳᱭᱥᱚᱢᱢᱚ, ᱚᱱᱟ ᱫᱚ ᱱᱤᱛᱚᱜ ᱦᱚᱸ ᱢᱮᱱᱟᱜ ᱜᱮᱭᱟ᱾ ᱟᱫᱚ ᱚᱱᱟᱛᱤᱧ ᱞᱟᱹᱭᱟ, ᱱᱚᱜᱼᱚᱭ ᱡᱟᱦᱟᱸ ᱟᱵᱚᱣᱟᱜ ST ᱥᱚᱝᱨᱚᱠᱷᱚᱱ ᱥᱮ ST reservation ᱡᱟᱦᱟᱸ ᱢᱮᱱᱟᱜ ᱛᱟᱵᱚᱱ ᱫᱚ, ᱡᱟᱦᱟᱸ ᱫᱚ ᱮᱴᱟᱜ ᱦᱚᱲ ᱠᱚ ᱦᱟᱛᱟᱣᱮᱫᱼᱟ, ᱥᱟᱹᱨᱤᱜᱮ ᱡᱩᱫᱤ ᱱᱚᱣᱟ ᱠᱚᱦᱚᱸ ᱱᱤᱛᱚᱜ ᱵᱟᱵᱚᱱ ᱴᱮᱠᱟᱣ ᱫᱟᱲᱮᱭᱟᱜᱼᱟ, ᱛᱟᱦᱚᱞᱮ ᱠᱷᱟᱱ ᱟᱵᱚ ᱫᱚ ᱟᱨᱛᱷᱤᱠ ᱵᱷᱟᱵᱽᱛᱮ ᱟᱹᱰᱤ ᱫᱩᱨᱵᱚᱞ ᱜᱮᱵᱚ ᱛᱟᱦᱮᱱᱟ᱾ ᱟᱨ ᱟᱨᱛᱷᱤᱠ ᱟᱨ ᱥᱟᱢᱟᱡᱤᱠ ᱵᱷᱟᱵᱽᱛᱮ ᱡᱩᱫᱤ ᱫᱩᱨᱵᱚᱞ ᱵᱚ ᱛᱟᱦᱮᱱ, ᱛᱟᱦᱚᱞᱮ ᱠᱷᱟᱱ ᱫᱚ ᱞᱟᱦᱟ ᱥᱮᱫ ᱢᱟᱲᱟᱝᱚᱜ ᱫᱚ ᱟᱹᱰᱤ ᱟᱸᱴ ᱜᱮᱭᱟ, ᱟᱹᱰᱤ ᱠᱚᱥᱴᱚ ᱜᱮᱭᱟ᱾ ᱦᱟᱱᱮ ᱥᱮᱫᱟᱭ ᱞᱮᱠᱟᱜᱮ ᱟᱵᱚ ᱫᱚ ᱵᱤᱨ ᱵᱩᱨᱩ ᱠᱚᱨᱮ, ᱡᱷᱩᱯᱲᱤ ᱚᱲᱟᱜ ᱠᱚᱨᱮ ᱚᱱᱠᱟ ᱜᱮ ᱛᱟᱦᱮᱱ ᱦᱩᱭ ᱟᱵᱚᱱᱟ᱾ ᱟᱫᱚ ᱚᱱᱟᱛᱮ ᱱᱤᱛᱚᱜ ᱤᱧ ᱥᱟᱱᱟᱢ ᱠᱚᱴᱷᱮᱱ ᱱᱚᱣᱟ ᱜᱤᱧ ᱞᱟᱹᱭᱟ, ᱡᱟᱦᱟᱸᱭ ᱵᱚᱱ ᱪᱟᱹᱠᱨᱤ ᱱᱚᱠᱨᱤ ᱠᱟᱱ, ᱡᱟᱦᱟᱸᱭ ᱟᱹᱛᱩ ᱚᱲᱟᱜ ᱨᱮ ᱢᱮᱱᱟᱜ ᱵᱚᱱ, ᱥᱟᱱᱟᱢ ᱠᱚᱜᱮ ᱱᱚᱜᱼᱚᱭ ᱡᱟᱦᱟᱸ ᱟᱵᱚᱣᱟᱜ ᱨᱤᱡᱟᱨᱵᱷᱮᱥᱚᱱ ᱵᱟᱧᱪᱟᱣ ᱞᱟᱹᱜᱤᱫ ᱥᱮ ᱨᱤᱡᱟᱨᱵᱷᱮᱥᱚᱱ ᱡᱟᱦᱟᱸ ᱦᱚᱲ ᱠᱚ ᱦᱟᱛᱟᱣᱮᱫ ᱫᱚ, ᱱᱚᱣᱟ ᱟᱞᱚ ᱠᱚ ᱦᱟᱛᱟᱣ ᱫᱟᱲᱮᱭᱟᱜ ᱢᱟ, ᱱᱚᱣᱟ ᱞᱟᱹᱜᱤᱫ ᱛᱮ ᱥᱟᱱᱟᱢ ᱠᱚ ᱜᱚᱲᱚ ᱦᱩᱭᱩᱜ ᱛᱟᱵᱚᱱᱟ, ᱞᱟᱦᱟᱜ ᱦᱩᱭᱩᱜ ᱛᱟᱵᱚᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮᱫ ᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾